ᱡᱟᱹᱛᱤ ᱦᱚᱲ ᱠᱚᱜᱮ, ᱢᱟᱱᱮ ᱳᱯᱮᱱᱞᱤ, ᱢᱟᱱᱮ ᱟᱠᱚᱣᱟᱜ ᱨᱮᱠᱚᱨᱰ ᱨᱮ ᱢᱮᱱᱟᱜᱼᱟ᱾ ᱛᱚ ᱮᱱᱞᱮᱠᱟ ᱛᱚ ᱡᱮ ᱚᱸᱰᱮ ᱜᱮ 160 ᱢᱟᱱᱮ ᱴᱨᱟᱭᱤᱵᱽ ᱠᱚ ᱮᱰ ᱠᱚ ᱛᱟᱦᱮᱱ ᱛᱟᱦᱮᱱᱟ, ᱢᱟᱱᱮ ᱟᱧ ᱠᱟᱡᱤ ᱛᱮ ᱳᱰᱤᱥᱟ ᱥᱚᱨᱠᱟᱨ ᱥᱟᱭᱮᱫ ᱯᱟᱜᱽᱞᱟ ᱠᱟᱱᱟᱭ᱾ ᱚᱸᱰᱮ ᱮᱱᱦᱤᱞᱳᱜ ᱛᱮ ᱡᱮ ᱳᱰᱤᱥᱟ ᱥᱚᱨᱠᱟᱨ ᱨᱮᱱ ᱠᱚᱨᱢᱚᱠᱚᱨᱛᱟ ᱠᱚ ᱚᱠᱚᱭ ᱠᱚ ᱢᱮᱱᱟᱜ ᱠᱚᱣᱟ, ᱮᱢᱮᱞᱮ ᱮᱢᱯᱤ ᱠᱚ ᱢᱮᱱᱟᱜ ᱠᱚᱣᱟ, ᱟᱠᱚ ᱦᱚᱸᱠᱚ ᱯᱟᱜᱽᱞᱟ ᱟᱠᱟᱱᱟ᱾ ᱤᱱᱟᱹ ᱢᱮᱱ ᱛᱮᱜᱮ ᱮᱱ ᱮᱢᱮᱞᱮ ᱮᱢᱯᱤ ᱠᱚᱜᱮ ᱚᱠᱚᱭ ᱠᱚ ᱪᱮ ᱟᱵᱚ ᱵᱟᱨᱤᱯᱚᱫᱟ ᱨᱮ ᱠᱷᱩᱫ ᱢᱟᱱᱮ ᱠᱚᱞᱮᱠᱴᱚᱨ ᱚᱯᱷᱤᱥ ᱨᱮ ᱢᱤᱫᱴᱟᱝ ᱨᱟᱞᱤ ᱠᱚ ᱵᱟᱭ ᱞᱮᱫᱟ, ᱢᱟᱱᱮ ᱦᱚᱲ ᱠᱚ ᱡᱟᱞᱩ ᱠᱮᱫ ᱠᱚᱣᱟ ᱛᱮ ᱤᱱᱛᱟ ᱠᱚ ᱞᱮᱫ ᱠᱚᱣᱟ᱾ ᱪᱤᱠᱟ ᱜᱮ ᱟᱹᱫᱤᱵᱟᱹᱥᱤ ᱵᱷᱟᱥᱟ ᱱᱟᱢ ᱨᱮ ᱤᱱᱛᱟ ᱦᱚᱲ ᱠᱚ ᱠᱚ ᱠᱮᱫ ᱠᱚᱣᱟ, ᱢᱮᱱᱫᱚ ᱤᱱᱛᱟᱨ ᱢᱮᱢᱳᱨᱮᱱᱰᱟᱢ ᱠᱚ ᱮᱢ ᱠᱮᱫᱟ ᱪᱤ ᱚᱸᱰᱮ ᱜᱮ 162 ᱯᱨᱚᱠᱟᱨ ᱢᱟᱱᱮ ᱠᱚᱢᱭᱩᱱᱤᱴᱤ ᱠᱚ ᱢᱮᱱᱟᱜ ᱠᱚᱣᱟ, ᱩᱱᱠᱩ ᱟᱹᱫᱤᱵᱟᱹᱥᱤ ᱨᱮ ᱞᱤᱥᱴ ᱨᱮ ᱥᱟᱢᱤᱞᱚᱜ ᱛᱮᱭᱟ᱾ ᱮᱥᱩ ᱫᱩᱠ ᱨᱮᱭᱟᱜ ᱠᱟᱡᱤ, ᱢᱟᱱᱮ ᱱᱮᱱᱠᱟ ᱢᱟᱱᱮ ᱥᱚᱢᱟᱡᱽ ᱵᱷᱤᱛᱟᱨ ᱨᱮ ᱯᱷᱩᱴ ᱰᱟᱞᱚ ᱱᱤᱛᱤ ᱤᱭᱟᱹ ᱠᱮᱛᱮ ᱛᱤᱥᱤᱝ ᱡᱚ ᱢᱟᱱᱮ ᱨᱟᱡᱽᱱᱤᱛᱤ ᱛᱮᱱᱮ ᱠᱚ, ᱤᱱᱠᱩ ᱨᱟᱡᱽᱱᱤᱛᱤ ᱚᱸᱰᱮ ᱯᱩᱨᱟᱹ ᱫᱤᱱ ᱠᱟ ᱛᱟᱭᱱᱮ, ᱤᱱᱠᱩ ᱨᱟᱡᱽᱱᱤᱛᱤ ᱚᱸᱰᱮ ᱯᱩᱨᱟᱹ ᱫᱤᱱ ᱠᱟ ᱪᱟᱞᱟᱣᱟ, ᱤᱱᱠᱩ ᱨᱟᱡᱽᱱᱤᱛᱤ ᱱᱤᱱᱛᱟᱨ ᱜᱮ ᱪᱟᱵᱟᱣ ᱛᱟᱱᱟ᱾ ᱛᱤᱥᱤᱝ ᱟᱹᱫᱤᱵᱟᱹᱥᱤ ᱥᱚᱢᱟᱡᱽ ᱠᱚ ᱡᱟᱜᱽᱨᱩᱠ ᱠᱟᱱᱟ ᱠᱚ, ᱛᱤᱥᱤᱝ ᱟᱹᱫᱤᱵᱟᱹᱥᱤ ᱥᱚᱢᱟᱡᱽ ᱠᱚ ᱡᱟᱱᱠᱟᱨᱤ ᱠᱚ ᱟᱫᱟᱱᱟ, ᱚᱸᱰᱮ ᱯᱩᱨᱟᱹ ᱫᱤᱱ ᱱᱮᱱ ᱡᱚ ᱟᱹᱫᱤᱵᱟᱹᱥᱤ ᱱᱮᱛᱟ ᱠᱚ ᱚᱠᱚᱭ ᱠᱚ ᱡᱚ ᱟᱹᱫᱤᱵᱟᱹᱥᱤ ᱦᱚᱲ ᱠᱚ ᱠᱤᱨᱤᱧ ᱠᱚ ᱛᱟᱦᱮᱱᱟ ᱠᱚ ᱢᱮᱱᱛᱮ ᱠᱚ ᱩᱰᱩᱠ ᱛᱟᱦᱮᱱᱟ, ᱚᱸᱰᱮ ᱠᱟ ᱪᱟᱞᱟᱣ᱾